ᱡᱚᱦᱟᱨ ᱜᱮ ᱥᱟᱱᱟᱢ ᱠᱚ᱾ ᱛᱮᱦᱮᱧ ᱫᱚ ᱟᱯᱮ ᱠᱚ ᱛᱟᱞᱟᱨᱮ ᱟᱨᱦᱚᱸ ᱢᱤᱫᱴᱮᱱ ᱱᱟᱣᱟ ᱵᱤᱞᱤ ᱥᱟᱶᱛᱮ ᱵᱮᱸᱜᱟᱲ ᱨᱮᱱᱟᱜ ᱨᱮᱥᱤᱯᱤ ᱟᱹᱜᱩ ᱠᱟᱛᱮ ᱤᱧ ᱥᱮᱴᱮᱨ ᱠᱟᱱᱟ᱾ ᱛᱚ ᱱᱚᱣᱟ ᱵᱷᱤᱰᱤᱭᱳ ᱯᱨᱚᱛᱷᱚᱢ ᱠᱷᱚᱱ ᱢᱩᱪᱟᱹᱫ ᱫᱷᱟᱹᱵᱤᱡ ᱧᱮᱞ ᱯᱮ, ᱪᱮᱫ ᱪᱮᱫ ᱠᱚ ᱞᱟᱜᱟᱣ ᱠᱟᱛᱮ ᱤᱧ ᱵᱮᱱᱟᱣ ᱠᱟᱫᱟ᱾ ᱛᱚ ᱱᱚᱜᱼᱚᱭ ᱱᱚᱰᱮ ᱯᱮ ᱧᱮᱞᱮᱫ ᱠᱟᱱ ᱜᱮᱭᱟ, ᱵᱤᱞᱤ ᱥᱟᱶᱛᱮ ᱵᱮᱸᱜᱟᱲ ᱛᱤᱱᱟᱹᱜ ᱱᱟᱯᱟᱭ ᱦᱩᱭ ᱠᱟᱱᱟ᱾ ᱱᱚᱜᱼᱚᱭ ᱱᱚᱰᱮ ᱢᱤᱫᱴᱮᱱ ᱞᱩᱭᱦᱟᱹ ᱨᱮ ᱵᱤᱞᱤᱧ ᱵᱟᱯᱷᱟᱣ ᱫᱟ᱾ ᱛᱚ ᱱᱚᱣᱟ ᱪᱩᱞᱦᱟᱹ ᱨᱮ ᱠᱤᱪᱷᱩ ᱠᱷᱚᱱ ᱞᱟᱦᱟᱨᱮ ᱦᱩᱲᱩ ᱛᱤᱠᱤ ᱠᱟᱛᱮ ᱤᱧ ᱯᱷᱮᱰ ᱠᱟᱫᱟ, ᱚᱱᱟ ᱞᱟᱹᱜᱤᱫ ᱛᱮ ᱱᱚᱝᱠᱟ ᱧᱮᱞᱚᱜ ᱠᱟᱱᱟ᱾ ᱱᱚᱜᱼᱚᱭ ᱱᱚᱰᱮ ᱞᱟᱹᱴᱩ ᱞᱟᱹᱴᱩ ᱵᱮᱸᱜᱟᱲ ᱜᱮᱫ ᱠᱟᱛᱮ ᱤᱧ ᱫᱚᱦᱚ ᱟᱠᱟᱫᱟ᱾ ᱛᱚ ᱱᱚᱰᱮ ᱵᱟᱨᱭᱟ ᱵᱮᱸᱜᱟᱲᱤᱧ ᱜᱮᱫ ᱟᱠᱟᱫᱟ, ᱱᱚᱣᱟ ᱫᱤᱭᱮ ᱜᱮ ᱛᱮᱦᱮᱧᱟᱜ ᱨᱮᱥᱤᱯᱤᱧ ᱵᱮᱱᱟᱣᱟ᱾ ᱱᱚᱜᱼᱚᱭ ᱱᱚᱰᱮ ᱡᱮᱴᱟ ᱢᱚᱥᱞᱟᱧ ᱞᱟᱜᱟᱣᱟ, ᱥᱮᱴᱟ ᱱᱚᱜᱼᱚᱭ ᱫᱷᱤᱨᱤ ᱜᱩᱲᱜᱩ ᱨᱮ ᱛᱮᱦᱮᱧ ᱫᱚ ᱨᱤᱫ ᱠᱟᱛᱮᱧ ᱫᱚᱦᱚ ᱠᱟᱜᱼᱟ, ᱪᱮᱫᱟᱜ ᱥᱮ ᱛᱮᱦᱮᱧ ᱫᱚ ᱫᱷᱤᱨᱤ ᱜᱩᱲᱜᱩ ᱨᱮᱜᱮ ᱨᱤᱫ ᱠᱟᱛᱮᱧ ᱞᱟᱜᱟᱣᱟ᱾ ᱛᱚ ᱱᱚᱰᱮ ᱱᱚᱜᱼᱚᱭ ᱯᱮᱸᱭᱟᱡᱽ ᱤᱧ ᱨᱤᱫ ᱟᱠᱟᱫᱟ᱾ ᱛᱚ ᱱᱚᱰᱮ ᱢᱤᱫᱴᱮᱡ ᱯᱮᱸᱭᱟᱡᱽ ᱢᱮᱱᱟᱜᱼᱟ᱾ ᱱᱚᱰᱮ ᱡᱤᱨᱟᱹ ᱢᱚᱥᱞᱟ, ᱨᱚᱦᱚᱲ ᱢᱟᱹᱨᱤᱪ ᱤᱧ ᱨᱤᱫ ᱟᱠᱟᱫᱟ᱾ ᱱᱚᱰᱮ ᱢᱮᱱᱟᱜᱼᱟ ᱟᱫᱷᱮ, ᱱᱚᱰᱮ ᱨᱟᱹᱥᱩᱱ, ᱱᱚᱰᱮ ᱜᱚᱨᱚᱢ ᱢᱚᱥᱞᱟ᱾ ᱛᱚ ᱮᱭᱴᱩᱠᱩ ᱩᱯᱚᱠᱚᱨᱚᱱ ᱛᱮᱜᱮ ᱛᱮᱦᱮᱧᱟᱜ ᱵᱤᱞᱤ ᱥᱟᱶᱛᱮ ᱱᱚᱰᱮ ᱞᱩᱭᱦᱟᱹᱧ ᱪᱚᱸᱫᱟ ᱟᱠᱟᱫᱟ᱾ ᱛᱚ ᱵᱤᱞᱤᱧ ᱵᱷᱟᱡᱟ ᱞᱟᱦᱟᱭᱟ᱾ ᱱᱚᱰᱮ ᱵᱩᱞᱩᱝ ᱤᱧ ᱮᱢᱟᱜ ᱠᱟᱱᱟ, ᱦᱟᱯ ᱪᱟᱢᱚᱪ ᱥᱟᱥᱟᱝ᱾ ᱛᱚ ᱱᱚᱣᱟᱧ ᱞᱚᱞᱚ ᱧᱚᱜ ᱦᱚᱪᱚᱭᱟ᱾ ᱛᱚ ᱱᱚᱰᱮ ᱵᱤᱞᱤᱧ ᱵᱷᱟᱡᱟᱭᱮᱫᱟ᱾ ᱵᱤᱞᱤ ᱮᱠᱴᱩ ᱡᱩᱞ ᱨᱟᱸᱜᱟᱣ ᱠᱟᱛᱮ ᱜᱮ ᱵᱷᱟᱡᱟᱭ ᱦᱩᱭᱩᱜᱼᱟ᱾ ᱛᱚ ᱱᱚᱰᱮ ᱥᱮᱨᱚᱠᱚᱢ ᱡᱩᱞ ᱨᱟᱸᱜᱟᱣ ᱵᱟᱝ ᱛᱟᱦᱮᱸ ᱠᱟᱱᱟ, ᱛᱚ ᱱᱚᱜᱼᱚ ᱱᱚᱝᱠᱟ ᱦᱟᱞᱠᱟ ᱮᱠᱴᱩ ᱪᱮᱛᱟᱱ ᱪᱮᱛᱟᱱ ᱪᱷᱟᱰᱟᱣ ᱠᱟᱱᱟ᱾ ᱛᱚ ᱮᱱᱦᱚᱸ ᱱᱚᱜᱼᱚᱭ ᱢᱚᱡᱽ ᱜᱮ ᱵᱷᱟᱡᱟ ᱟᱨᱟᱜ ᱠᱟᱱᱟ᱾ ᱱᱚᱣᱟ ᱨᱮᱜᱮᱧ ᱩᱛᱩᱭᱟ, ᱛᱚ ᱚᱱᱟ ᱨᱮᱜᱮ ᱮᱠᱴᱩ ᱟᱨᱦᱚᱸ ᱥᱩᱱᱩᱢᱤᱧ ᱞᱟᱜᱟᱣᱟᱜ ᱠᱟᱱᱟ᱾ ᱛᱚ ᱱᱚᱰᱮ ᱵᱮᱸᱜᱟᱲᱤᱧ ᱵᱷᱟᱡᱟ ᱞᱟᱦᱟᱭᱟ᱾ ᱱᱚᱰᱮ 5 ᱛᱷᱮᱠᱮ 7 ᱢᱤᱱᱤᱴ ᱦᱟᱞᱠᱟ ᱟᱸᱪ ᱨᱮᱧ ᱵᱷᱟᱡᱟᱭᱟ᱾ ᱛᱚ ᱱᱚᱰᱮ ᱵᱩᱞᱩᱝ ᱤᱧ ᱞᱟᱜᱟᱣ ᱠᱟᱣᱫᱟ ᱟᱨ ᱦᱟᱯ ᱪᱟᱢᱚᱪ ᱥᱟᱥᱟᱝ᱾ ᱱᱚᱜᱼᱚᱭ ᱢᱚᱡᱽ ᱜᱮ ᱤᱥᱤᱱ ᱦᱮᱡ ᱠᱟᱱᱟ ᱟᱨ ᱵᱮᱸᱜᱟᱲ ᱠᱷᱚᱡ ᱫᱟᱜ ᱦᱚᱸ ᱩᱰᱩᱝ ᱠᱟᱱᱟ᱾ ᱟᱨ ᱥᱩᱱᱩᱢ ᱮᱠᱴᱩ ᱵᱮᱥᱤ ᱜᱤᱧ ᱞᱟᱜᱟᱣ ᱠᱟᱣᱫᱟ, ᱥᱩᱱᱩᱢ ᱵᱟᱝ ᱟᱸᱡᱮᱫ ᱟᱠᱟᱱᱟ᱾ ᱱᱚᱜᱼᱚᱭ ᱱᱚᱝᱠᱟ ᱜᱤᱧ ᱚᱣᱟᱨᱟ᱾ ᱛᱚ ᱢᱤᱫ ᱫᱷᱚᱢ ᱨᱮ ᱤᱱᱟᱹᱜ ᱜᱟᱱ ᱵᱟᱹᱧ ᱵᱷᱟᱡᱟ ᱞᱟᱹᱵᱤᱫᱟ, ᱩᱛᱩ ᱡᱚᱠᱷᱚᱡ ᱡᱮᱦᱮᱛᱩ ᱟᱨᱦᱚᱸ ᱤᱥᱤᱱᱚᱜᱼᱟ᱾ ᱛᱚ ᱚᱱᱟ ᱞᱩᱭᱦᱟᱹ ᱨᱮᱜᱮᱧ ᱩᱛᱩᱭᱫᱟ᱾ ᱛᱚ ᱱᱚᱰᱮ ᱱᱚᱜᱼᱚᱭ ᱯᱮᱸᱭᱟᱡᱽ ᱨᱤᱫ ᱠᱟᱛᱮ ᱤᱧ ᱫᱚᱦᱚ ᱟᱠᱟᱫ ᱛᱟᱦᱮᱱᱚᱜ, ᱱᱚᱣᱟᱧ ᱞᱟᱜᱟᱣᱟᱜ ᱠᱟᱱᱟ᱾ ᱱᱚᱰᱮ ᱨᱚᱦᱚᱲ ᱢᱟᱹᱨᱤᱪ ᱨᱤᱫ ᱠᱟᱛᱮ ᱤᱧ ᱫᱚᱦᱚ ᱟᱠᱟᱫ ᱛᱟᱦᱮᱱᱚᱜ, ᱱᱚᱣᱟᱧ ᱞᱟᱜᱟᱣᱟᱜ ᱠᱟᱱᱟ᱾ ᱱᱚᱰᱮ ᱡᱤᱨᱟᱹᱧ ᱞᱟᱜᱟᱣᱟᱫᱟ᱾ ᱟᱨ ᱥᱚᱵ ᱥᱚᱢᱚᱭ ᱜᱤᱧ ᱪᱮᱥᱴᱟᱭᱟ ᱡᱮ ᱮᱠᱴᱩ ᱥᱩᱱᱩᱢ ᱠᱚᱢ ᱫᱤᱭᱮᱧ ᱩᱛᱩᱭᱫᱟ᱾ ᱛᱚ ᱱᱚᱰᱮ ᱢᱚᱥᱞᱟ ᱫᱟᱜ ᱤᱧ ᱫᱩᱞᱟᱜ ᱠᱟᱱᱟ᱾ ᱱᱚᱰᱮ ᱯᱩᱱᱭᱟ ᱵᱮᱨᱮᱞ ᱢᱟᱹᱨᱤᱪ ᱜᱮᱫ ᱠᱟᱛᱮ ᱤᱧ ᱫᱚᱦᱚ ᱟᱠᱟᱫ ᱛᱟᱦᱮᱱᱚᱜᱼᱟ, ᱱᱚᱣᱟ ᱦᱚᱸᱧ ᱞᱟᱜᱟᱣᱟᱜ ᱠᱟᱱᱟ᱾ ᱛᱚ ᱱᱚᱰᱮ ᱱᱚᱜᱼᱚᱭ ᱢᱚᱥᱞᱟ ᱢᱮᱥᱟᱞ ᱟᱠᱟᱱᱟ ᱢᱚᱡᱽ ᱜᱮ᱾ ᱛᱚ ᱟᱫᱷᱮ ᱨᱤᱫ ᱠᱟᱛᱮ ᱤᱧ ᱫᱚᱦᱚ ᱟᱠᱟᱫ ᱛᱟᱦᱮᱱᱟ, ᱱᱚᱣᱟᱧ ᱞᱟᱜᱟᱣ ᱟᱫᱟ᱾ ᱛᱚ ᱱᱚᱜᱼᱚᱭ ᱡᱚᱛᱚ ᱢᱚᱥᱞᱟ ᱢᱚᱡᱽ ᱛᱮ ᱢᱮᱥᱟᱞ ᱟᱠᱟᱱᱟ ᱟᱨ ᱵᱮᱨᱮᱞ ᱥᱚ ᱦᱚᱸ ᱪᱟᱵᱟᱣ ᱟᱠᱟᱱᱟ᱾ ᱛᱚ ᱵᱷᱟᱡᱟ ᱠᱟᱛᱮ ᱤᱧ ᱫᱚᱦᱚ ᱟᱠᱟᱫ ᱛᱟᱦᱮᱱᱚᱜ ᱵᱮᱸᱜᱟᱲ, ᱱᱚᱣᱟᱧ ᱞᱟᱜᱟᱣᱟᱜ ᱠᱟᱱᱟ᱾ ᱟᱨ ᱟᱹᱰᱤ ᱠᱚᱢ ᱥᱩᱱᱩᱢ ᱛᱮ ᱟᱹᱰᱤ ᱥᱚᱦᱚᱡᱽ ᱢᱤᱫᱴᱮᱱ ᱨᱮᱥᱤᱯᱤ, ᱱᱚᱝᱠᱟ ᱢᱤᱫ ᱫᱷᱚᱢ ᱵᱮᱱᱟᱣ ᱠᱟᱛᱮ ᱡᱚᱢ ᱞᱮᱜᱟᱭ ᱯᱮ᱾ ᱛᱚ 2-3 ᱢᱤᱱᱤᱴ ᱜᱷᱟᱱᱴᱟ ᱠᱟᱛᱮ ᱞᱚᱞᱚ ᱫᱟᱜ ᱤᱧ ᱫᱩᱞ ᱟᱫᱟ᱾ ᱞᱚᱞᱚ ᱫᱟᱜ ᱛᱮᱜᱮᱧ ᱩᱛᱩᱭᱟ᱾ ᱛᱚ ᱱᱚᱣᱟ ᱨᱮ ᱥᱣᱟᱫ ᱦᱤᱥᱟᱹᱵ ᱛᱮ ᱵᱩᱞᱩᱝ ᱤᱧ ᱞᱟᱜᱟᱣ ᱩᱛᱟᱹᱨᱟᱜ ᱠᱟᱱᱟ ᱟᱨ ᱥᱟᱥᱟᱝ ᱦᱚᱸ᱾ ᱛᱚ ᱜᱚᱨᱚᱢ ᱢᱚᱥᱞᱟ ᱨᱤᱫ ᱠᱟᱛᱮ ᱤᱧ ᱫᱚᱦᱚ ᱟᱠᱟᱫ ᱛᱟᱦᱮᱱᱚᱜ, ᱱᱚᱣᱟ ᱦᱚᱸᱧ ᱞᱟᱜᱟᱣᱟᱜ ᱠᱟᱱᱟ᱾ ᱵᱮᱸᱜᱟᱲ ᱡᱮᱦᱮᱛᱩ ᱤᱥᱤᱱ ᱴᱷᱤᱠ ᱜᱮᱭᱟ, ᱵᱮᱥᱤ ᱠᱷᱚᱱ ᱵᱟᱝ ᱞᱟᱜᱟᱜᱼᱟ, ᱚᱱᱟ ᱞᱟᱹᱜᱤᱫ ᱛᱮ᱾ ᱛᱚ ᱱᱚᱰᱮ ᱵᱟᱨᱭᱟ ᱛᱮᱡᱽ ᱯᱟᱛᱟ ᱦᱚᱸᱧ ᱞᱟᱜᱟᱣ ᱮᱫᱟ, ᱱᱚᱜᱼᱚᱭ ᱦᱮᱰᱮᱡ ᱨᱟᱠᱟᱵ ᱟᱠᱟᱱᱟ᱾ ᱛᱚ ᱱᱚᱰᱮ ᱵᱤᱞᱤ ᱵᱷᱟᱡᱟ ᱠᱟᱛᱮᱧ ᱫᱚᱦᱚ ᱟᱠᱟᱫ ᱛᱟᱦᱮᱱᱚᱜ, ᱱᱚᱣᱟ ᱦᱚᱸᱧ ᱞᱟᱜᱟᱣ ᱩᱛᱟᱹᱨᱟᱜ ᱠᱟᱱᱟ᱾ ᱛᱚ 5 ᱢᱤᱱᱤᱴ ᱜᱟᱱ ᱦᱮᱰᱮᱡ ᱠᱟᱛᱮ ᱤᱧ ᱯᱷᱮᱰᱟ᱾ ᱛᱚ ᱠᱤᱪᱷᱩ ᱫᱟᱜ ᱦᱚᱸᱧ ᱟᱸᱡᱮᱫ ᱧᱚᱜ ᱦᱚᱪᱚᱭᱟ, ᱮᱠᱴᱩ ᱨᱟᱥᱮ ᱧᱚᱜ ᱜᱮᱭᱟ᱾ ᱟᱨ ᱟᱹᱰᱤ ᱥᱤᱢᱯᱚᱞ ᱨᱮᱥᱤᱯᱤ᱾ ᱛᱚ ᱱᱚᱰᱮ ᱢᱤᱫᱴᱮᱱ ᱵᱟᱹᱴᱤ ᱨᱮ ᱩᱪᱟᱹᱲ ᱠᱟᱛᱮᱧ ᱩᱫᱩᱜ ᱟᱯᱮ ᱠᱟᱱᱟ᱾ ᱛᱤᱱᱟᱹᱜ ᱱᱟᱯᱟᱭ ᱦᱩᱭ ᱠᱟᱱᱟ ᱵᱤᱞᱤ ᱥᱟᱶᱛᱮ ᱵᱮᱸᱜᱟᱲ ᱩᱛᱩ᱾ ᱛᱚ ᱱᱚᱣᱟ ᱨᱮᱥᱤᱯᱤ ᱡᱩᱫᱤ ᱯᱮ ᱠᱩᱥᱤᱭᱟᱜ ᱠᱷᱟᱡ ᱢᱤᱫᱴᱮᱡ ᱞᱟᱭᱤᱠ ᱮᱢᱟᱜ ᱯᱮ, ᱥᱟᱶᱛᱮ ᱱᱚᱣᱟ ᱪᱮᱱᱮᱞ ᱨᱮ ᱛᱟᱦᱮᱱ ᱞᱟᱹᱜᱤᱫ ᱛᱮ ᱪᱮᱱᱮᱞ ᱫᱚ ᱥᱟᱵᱥᱠᱨᱟᱭᱤᱵ ᱠᱟᱜ ᱯᱮ᱾ ᱢᱟ ᱛᱚᱵᱮ ᱥᱟᱱᱟᱢ ᱠᱚᱜᱮ ᱡᱚᱦᱟᱨ᱾